ᱥᱟᱱᱟᱢ ᱠᱚ ᱡᱚᱦᱟᱨ ᱜᱮ᱾ ᱟᱹᱰᱤ ᱫᱩᱠ ᱨᱮᱱᱟᱜ ᱠᱟᱛᱷᱟ, ᱛᱮᱦᱮᱧ ᱡᱟᱦᱳᱠ ᱪᱟᱞᱟᱱ ᱧᱤᱫᱟᱹ ᱢᱳᱦᱚᱱ ᱜᱚᱢᱠᱮ ᱛᱟᱹᱠᱤᱱ ᱢᱮᱱᱫᱚ ᱱᱤᱭᱩ ᱡᱟᱨᱯᱟ ᱚᱯᱮᱨᱟ ᱨᱮᱠᱤᱱ ᱛᱟᱦᱮᱸ ᱠᱟᱱᱟ, ᱟᱹᱫᱤᱢ ᱡᱟᱨᱯᱟ ᱨᱮᱠᱤᱱ ᱛᱟᱦᱮᱸ ᱠᱟᱱᱟ, ᱢᱤᱫ ᱛᱮ ᱟᱹᱰᱤ ᱥᱮᱨᱢᱟ ᱨᱮ ᱠᱟᱹᱢᱤ ᱞᱮᱫ ᱛᱟᱦᱮᱸ ᱠᱟᱱᱟ᱾ ᱡᱟᱦᱳᱠ ᱛᱮᱦᱮᱧ ᱱᱚᱣᱟ ᱫᱷᱟᱹᱨᱛᱤ ᱯᱩᱨᱤ ᱠᱷᱚᱱ ᱠᱤᱱ ᱵᱤᱫᱟᱹᱭ ᱠᱤᱱ ᱦᱟᱛᱟᱣ ᱠᱮᱜᱼᱟ᱾ ᱚᱱᱟ ᱠᱟᱛᱷᱟ ᱜᱮ ᱱᱚᱣᱟ ᱟᱠᱟᱲ ᱵᱟᱦᱟ ᱯᱨᱚᱰᱟᱠᱥᱚᱱ ᱯᱟᱦᱴᱟ ᱠᱷᱚᱱ ᱥᱟᱱᱟᱢ ᱦᱚᱲᱤᱧ ᱵᱟᱲᱟᱭ ᱦᱚᱪᱚᱭᱮᱫ ᱯᱮᱭᱟ᱾ ᱡᱟᱦᱳᱠ ᱱᱤᱭᱩ ᱡᱟᱨᱯᱟ ᱯᱟᱦᱴᱟ ᱠᱷᱚᱱ ᱟᱞᱮᱨᱮᱱ ᱜᱚᱢᱠᱮ ᱱᱚᱵᱤᱱ ᱪᱚᱱᱫᱨᱚ ᱦᱟᱸᱥᱫᱟ, ᱩᱱᱠᱤᱱ ᱦᱚᱸᱠᱤᱱ ᱥᱮᱴᱮᱨ ᱟᱠᱟᱱᱟ ᱠᱤᱱ, ᱠᱨᱤᱥᱱᱚ ᱥᱟᱨ ᱛᱤᱠᱤᱱ, ᱜᱚᱫᱟ ᱵᱟᱹᱵᱩ ᱛᱤᱠᱤᱱ, ᱯᱤᱛᱟᱢᱵᱚᱨ ᱵᱟᱹᱵᱩ ᱛᱤᱠᱤᱱ, ᱟᱨ ᱟᱹᱰᱤ ᱟᱭᱢᱟ ᱟᱭᱢᱟ ᱦᱚᱲ ᱠᱚᱦᱚᱸ ᱠᱚ ᱥᱮᱴᱮᱨ ᱟᱠᱟᱱ ᱜᱮᱭᱟ ᱠᱚ᱾ ᱡᱟᱦᱳᱠ ᱟᱹᱰᱤ ᱫᱩᱠ ᱨᱮᱱᱟᱜ ᱠᱟᱛᱷᱟ, ᱫᱩᱠ ᱢᱟ ᱵᱩᱡᱷᱟᱹᱜ ᱠᱟᱱ ᱜᱮᱭᱟ᱾ ᱡᱟᱦᱳᱠ ᱡᱟᱱᱟᱢ ᱞᱮᱱᱟ ᱵᱚᱱ, ᱜᱩᱡᱩᱜ ᱢᱟ ᱦᱩᱭᱩᱜ ᱜᱮᱭᱟ, ᱮᱱᱛᱮ ᱨᱮᱦᱚᱸ ᱡᱟᱦᱳᱠ ᱚᱠᱛᱚ ᱟᱹᱣᱨᱤ ᱥᱮᱴᱮᱨ ᱨᱮᱜᱮ, ᱥᱮᱨ ᱪᱟᱣᱞᱮ ᱟᱹᱣᱨᱤ ᱯᱩᱨᱟᱹᱜ ᱨᱮᱜᱮ ᱡᱟᱦᱳᱠ ᱠᱤᱱ ᱵᱟᱹᱜᱤᱭᱟᱫ ᱵᱚᱱᱟ, ᱚᱱᱟ ᱜᱮ ᱟᱹᱰᱤ ᱫᱩᱠ ᱵᱩᱡᱷᱟᱹᱣ ᱮᱱᱟ᱾ ᱡᱮ ᱚᱱᱟ ᱠᱟᱛᱷᱟ ᱜᱮ ᱥᱟᱱᱟᱢ ᱠᱚᱧ ᱥᱚᱫᱚᱨ ᱦᱚᱪᱚᱭᱮᱫ ᱯᱮ ᱛᱟᱵᱚᱱᱟ᱾ ᱚᱠᱚᱭ ᱠᱚ ᱱᱚᱝᱠᱟ ᱜᱮ ᱵᱟᱰᱚᱦᱤ ᱠᱚᱲᱟ ᱠᱚ ᱢᱮᱱᱟᱜ ᱯᱮ ᱛᱟᱵᱚᱱᱟ, ᱡᱟᱦᱳᱠ ᱞᱟᱭᱤᱠ ᱥᱮᱭᱟᱨ ᱛᱟᱵᱚᱱ ᱯᱮ᱾ ᱛᱚ ᱫᱩᱠ ᱫᱚ ᱱᱚᱝᱠᱟ ᱵᱩᱡᱷᱟᱹᱜ ᱠᱟᱱᱟ, ᱡᱟᱦᱳᱠ ᱢᱤᱫ ᱛᱮᱞᱮ ᱠᱟᱹᱢᱤ ᱞᱟᱜᱼᱟ, ᱢᱟᱹᱞᱤᱠ ᱠᱚ ᱥᱟᱶ ᱠᱤ ᱟᱹᱛᱩ ᱦᱚᱲ ᱥᱟᱶ, ᱡᱟᱦᱳᱠ ᱟᱹᱰᱤ ᱵᱮᱥ ᱦᱚᱲ ᱠᱤᱱ ᱛᱟᱦᱮᱸ ᱠᱟᱱᱟ, ᱟᱹᱰᱤ ᱱᱟᱯᱟᱭ ᱦᱚᱲ ᱠᱤᱱ ᱛᱟᱦᱮᱸ ᱠᱟᱱᱟ᱾ ᱟᱫᱚ ᱚᱱᱟ ᱠᱟᱛᱷᱟ ᱠᱚᱜᱮ ᱥᱟᱱᱟᱢ ᱦᱚᱲᱤᱧ ᱵᱟᱲᱟᱭᱮᱫ ᱯᱮᱭᱟ᱾ ᱚᱠᱚᱭ ᱠᱚ ᱡᱟᱦᱟᱸ ᱤᱭᱩᱴᱩᱵᱽ ᱪᱮᱱᱮᱞ ᱧᱮᱞ ᱠᱟᱛᱮ ᱯᱮ ᱵᱟᱲᱟᱭᱮᱫᱼᱟ, ᱛᱚ ᱚᱱᱛᱚᱛᱚ ᱟᱹᱠᱤᱱ ᱥᱚᱨᱚᱜᱽᱯᱩᱨ ᱨᱮ ᱚᱠᱟ ᱞᱮᱠᱟᱛᱮ ᱵᱮᱥ ᱠᱤᱱ ᱛᱟᱦᱮᱱᱟ, ᱚᱱᱟ ᱞᱟᱜᱟᱫ ᱛᱮ ᱢᱟᱨᱟᱝ ᱵᱩᱨᱩ ᱵᱚᱱ ᱱᱮᱦᱚᱨᱟᱭᱟ, ᱚᱱᱟᱜᱮ ᱟᱹᱞᱤᱧᱟᱜ ᱢᱮᱱ᱾ ᱢᱟ ᱛᱚᱵᱮ ᱥᱟᱱᱟᱢ ᱠᱚ ᱟᱹᱞᱤᱧ ᱯᱟᱦᱴᱟ ᱠᱷᱚᱱ ᱡᱚᱦᱟᱨ ᱜᱮ᱾ ᱫᱩᱥᱨᱟᱹ ᱫᱷᱟᱣ ᱛᱮ ᱞᱮᱠᱟ ᱟᱨ ᱧᱮᱞ ᱥᱟᱸᱜᱮᱭᱟᱵᱚᱱ᱾